ᱫᱤᱥᱚᱢ ᱨᱮ ᱵᱟᱞᱮ ᱠᱷᱚᱡᱚᱜ ᱠᱟᱱᱟ, ᱢᱤᱫᱴᱮᱱ ᱮᱨᱤᱭᱟ ᱨᱮ ᱵᱟᱞᱮ ᱠᱷᱚᱡᱚᱜ ᱠᱟᱱᱟ᱾ ᱟᱞᱮ ᱟᱨᱦᱚᱸ ᱯᱚᱨᱡᱟᱯᱛᱚ ᱯᱚᱨᱤᱢᱟᱱ ᱨᱮᱭᱟᱜ ᱠᱷᱚᱛᱤᱯᱩᱨᱚᱱ ᱮᱢᱟ ᱠᱚ ᱟᱹᱰᱤ ᱡᱟᱹᱨᱩᱲ ᱢᱮᱱᱟᱜᱼᱟ᱾ ᱮᱠᱮᱱ ᱢᱟᱛᱨᱚ ᱢᱤᱫᱴᱮᱱ ᱫᱤᱥᱚᱢ ᱨᱮ ᱵᱟᱞᱮ ᱠᱷᱚᱡᱚᱜ ᱠᱟᱱᱟ, ᱢᱤᱫᱴᱮᱱ ᱮᱨᱤᱭᱟ ᱨᱮ ᱵᱟᱞᱮ ᱠᱷᱚᱡᱚᱜ ᱠᱟᱱᱟ᱾ ᱟᱞᱮ 50,000 ᱴᱟᱠᱟ ᱛᱟᱦᱮᱸ ᱠᱟᱱᱟ, ᱚᱱᱟ ᱮᱢ ᱠᱟᱛᱟ ᱞᱮ ᱦᱩᱭᱩᱜᱼᱟ᱾ ᱢᱮᱱᱠᱷᱟᱱ ᱥᱚᱨᱠᱟᱨ ᱚᱠᱟᱴᱟᱜ 50,000 ᱴᱟᱠᱟ ᱮᱢᱟ ᱢᱮᱱ ᱞᱮᱫ, ᱟᱨ ᱟᱵᱚ ᱵᱚᱱ ᱢᱮᱱᱮᱫ ᱠᱟᱱ ᱡᱮ ᱮᱢᱟ ᱵᱚᱱᱟ, ᱚᱱᱟ 50,000 ᱴᱟᱠᱟᱭ ᱢᱮᱱ ᱞᱮᱫ, ᱚᱱᱟ ᱫᱚ 2010 ᱨᱮ ᱢᱮᱱ ᱞᱮᱫᱟ᱾ 2010 ᱨᱮᱭᱟᱜ ᱚᱠᱟᱴᱟᱜ ᱜᱟᱹᱭ ᱰᱟᱝᱨᱟ ᱨᱮᱭᱟᱜ ᱫᱟᱢ ᱛᱟᱦᱮᱸ ᱠᱟᱱ, ᱚᱠᱟᱴᱟᱜ ᱦᱟᱥᱟ ᱡᱟᱭᱜᱟ ᱨᱮᱭᱟᱜ ᱫᱟᱢ ᱛᱟᱦᱮᱸ ᱠᱟᱱ, ᱛᱤᱦᱤᱧ ᱚᱱᱟ ᱨᱮᱭᱟᱜ ᱰᱚᱵᱚᱞ ᱦᱩᱭ ᱠᱟᱱᱟ᱾ ᱚᱱᱟ ᱨᱮᱭᱟᱜ ᱰᱚᱵᱚᱞ ᱦᱩᱭ ᱠᱟᱱᱟ᱾ ᱢᱮᱱᱠᱷᱟᱱ 50,000 ᱴᱟᱠᱟ ᱮᱢᱚᱜ ᱢᱮᱱᱛᱮ ᱥᱚᱨᱠᱟᱨᱟᱜ ᱚᱠᱟᱴᱟᱜ ᱯᱚᱨᱤᱠᱚᱞᱯᱚᱱᱟ, ᱢᱮᱱᱠᱷᱟᱱ 50,000 ᱴᱟᱠᱟ ᱠᱷᱚᱱ ᱟᱵᱚ ᱦᱩᱫᱤᱥ ᱪᱟᱞᱟᱣ ᱛᱟᱵᱚᱱᱟ, ᱥᱚᱨᱠᱟᱨ ᱫᱚ ᱱᱚᱣᱟ ᱴᱟᱠᱟ ᱛᱮ ᱟᱨ ᱵᱟᱭ ᱪᱮᱛᱟᱱᱮᱫ ᱠᱟᱱᱟ᱾ ᱱᱚᱣᱟ ᱨᱮᱭᱟᱜ ᱢᱤᱫᱴᱮᱱ ᱜᱚᱱᱚ ᱟᱱᱫᱳᱞᱚᱱ ᱦᱩᱭᱩᱜ ᱡᱟᱹᱨᱩᱲ ᱢᱮᱱᱟᱜᱼᱟ᱾ ᱱᱚᱣᱟ ᱨᱮᱭᱟᱜ ᱥᱚᱨᱠᱟᱨ ᱠᱚ ᱵᱮᱦᱮᱥ ᱨᱮᱭᱟᱜ ᱡᱟᱹᱨᱩᱲ ᱢᱮᱱᱟᱜᱼᱟ᱾ ᱟᱨ ᱱᱚᱣᱟ ᱯᱨᱚᱛᱮᱠᱴᱤ ᱦᱚᱲ ᱱᱚᱣᱟ ᱵᱤᱥᱚᱭ ᱨᱮ ᱦᱩᱫᱤᱥᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱠᱟᱨᱚᱱ ᱟᱨᱛᱷᱤᱠ ᱥᱮᱫ ᱛᱮ ᱵᱟᱵᱚᱱ ᱥᱟᱵᱚᱞᱚᱢᱵᱤ ᱞᱮᱱᱠᱷᱟᱱ ᱟᱵᱚᱣᱟᱜ ᱵᱷᱩᱢᱤ ᱨᱮᱭᱟᱜ ᱠᱟᱹᱢᱤ ᱵᱟᱵᱚᱱ ᱥᱚᱢᱟᱫᱷᱟᱱ ᱫᱟᱲᱮᱭᱟᱜᱼᱟ᱾ ᱟᱨᱛᱷᱤᱠ ᱥᱮᱫ ᱛᱮ ᱵᱟᱵᱚᱱ, ᱟᱵᱚᱨᱮᱱ ᱜᱤᱫᱽᱨᱟᱹ ᱚᱞᱚᱜ ᱯᱟᱲᱦᱟᱣ ᱥᱮᱫ ᱛᱮ ᱵᱟᱠᱚ ᱞᱟᱦᱟᱜᱼᱟ᱾ ᱚᱱᱟ ᱠᱷᱟᱹᱛᱤᱨ ᱛᱮ ᱟᱵᱚ ᱜᱤᱫᱽᱨᱟᱹ ᱠᱚ ᱛᱤᱱᱟᱹᱜ ᱚᱞᱚᱜ ᱯᱟᱲᱦᱟᱣ ᱥᱮᱫ ᱵᱚᱱ ᱫᱟᱲᱮᱭᱟᱜ ᱠᱚ, ᱚᱱᱟ ᱥᱚᱢᱟᱱ ᱯᱚᱨᱤᱭᱟᱱ ᱟᱵᱚ ᱜᱚᱜᱚ ᱵᱟᱵᱟ ᱠᱚᱦᱚᱸ ᱫᱟᱭᱤᱛ ᱢᱮᱱᱟᱜ ᱛᱟᱵᱚᱱᱟ᱾ ᱟᱵᱚ ᱟᱭᱢᱟ ᱦᱚᱲ ᱵᱚᱱ ᱜᱟᱯᱟᱞ ᱢᱟᱨᱟᱣᱮᱫ ᱠᱟᱱᱟ ᱡᱮ ᱟᱞᱮ ᱡᱟᱹᱛ ᱨᱮᱫᱚ ᱯᱟᱲᱦᱟᱜ ᱜᱤᱫᱽᱨᱟᱹ ᱵᱟᱹᱱᱩᱜ ᱠᱚᱣᱟ, ᱟᱞᱮ ᱡᱟᱹᱛ ᱨᱮᱱ ᱜᱤᱫᱽᱨᱟᱹ ᱫᱚ ᱮᱴᱟᱜ ᱡᱟᱹᱛ ᱞᱮᱠᱟ ᱵᱟᱠᱚ ᱫᱟᱲᱮᱭᱟᱜᱼᱟ᱾ ᱢᱮᱱᱠᱷᱟᱱ ᱱᱤᱭᱟᱹ ᱠᱟᱛᱷᱟ ᱯᱩᱥᱴᱟᱹᱣ ᱛᱮ ᱵᱩᱡᱷᱟᱹᱣ ᱠᱟᱜ ᱯᱮ, ᱦᱩᱭ ᱫᱟᱲᱮᱭᱟᱜᱼᱟ ᱟᱵᱚᱣᱟᱜ ᱦᱟᱥᱟ ᱡᱟᱭᱜᱟ ᱪᱮᱛᱟᱱ ᱨᱮ ᱟᱵᱚ ᱜᱚᱜᱚ ᱵᱟᱵᱟ ᱠᱚ ᱵᱚᱱ ᱠᱟᱹᱢᱤᱭᱮᱫ ᱠᱟᱱ, ᱵᱟᱵᱚᱱ ᱠᱟᱹᱢᱤᱭᱮᱫ ᱠᱟᱱ, ᱚᱱᱟ ᱫᱚ ᱟᱵᱚ ᱛᱮᱵᱚᱱ ᱠᱷᱚᱡᱽ ᱵᱤᱱᱟ᱾ ᱢᱮᱱᱠᱷᱟᱱ ᱟᱵᱚ ᱡᱟᱹᱛ ᱨᱮᱱ ᱜᱤᱫᱽᱨᱟᱹ ᱮᱴᱟᱜ ᱡᱟᱹᱛ ᱠᱷᱚᱱ ᱠᱚᱢ ᱫᱚᱠᱚ ᱵᱟᱝ ᱠᱟᱱᱟ᱾ ᱟᱵᱚ ᱡᱟᱹᱛ ᱨᱮᱱ ᱜᱤᱫᱽᱨᱟᱹ ᱜᱮ ᱚᱱᱠᱟᱱ ᱜᱤᱫᱽᱨᱟᱹ ᱠᱟᱱᱟ ᱠᱚ, ᱚᱠᱚᱭᱴᱟᱜ ᱥᱟᱱᱛᱟᱞᱤ ᱜᱤᱫᱽᱨᱟᱹ ᱦᱩᱭ ᱠᱟᱛᱮ, ᱮᱥᱟᱢᱤᱥ ᱠᱷᱚᱱ ᱮᱦᱚᱵ ᱠᱟᱛᱮ, ᱦᱤᱱᱫᱤ ᱠᱷᱚᱱ ᱮᱦᱚᱵ ᱠᱟᱛᱮ, ᱵᱟᱝᱞᱟ ᱠᱷᱚᱱ ᱮᱦᱚᱵ ᱠᱟᱛᱮ, ᱦᱤᱱᱫᱤ ᱤᱝᱞᱤᱥ ᱛᱮᱜᱮ ᱠᱚ ᱯᱟᱲᱦᱟᱣ ᱫᱟᱲᱮᱭᱟᱜ ᱠᱟᱱ ᱟᱨ ᱯᱟᱲᱦᱟᱣ ᱠᱟᱛᱮ ᱢᱚᱡᱽ ᱰᱤᱵᱷᱤᱡᱚᱱ ᱦᱟᱛᱟᱣ ᱠᱟᱛᱮ ᱛᱮᱦᱮᱧ ᱰᱚᱠᱴᱚᱨ ᱤᱧᱡᱤᱱᱤᱭᱟᱨ ᱠᱚ ᱦᱩᱭ ᱫᱟᱲᱮᱭᱟᱜ ᱠᱟᱱᱟ᱾ UPSC, APSC ᱟᱵᱚᱨᱮᱱ ᱜᱤᱫᱽᱨᱟᱹ ᱠᱚ ᱯᱟᱲᱦᱟᱣ ᱫᱟᱲᱮᱭᱟᱜ ᱠᱟᱱᱟ᱾ ᱱᱚᱣᱟ ᱫᱚ ᱟᱵᱚᱨᱮᱱ ᱜᱤᱫᱽᱨᱟᱹᱣᱟᱜ ᱠᱷᱟᱴᱟᱣ ᱟᱨ ᱢᱮᱦᱱᱚᱛ ᱛᱮ ᱦᱩᱭᱩᱜ ᱠᱟᱱ ᱛᱟᱵᱚᱱᱟ ᱛᱮᱦᱮᱧ᱾ ᱚᱱᱟᱛᱮ ᱟᱞᱚᱯᱮ ᱦᱩᱫᱤᱥᱟ ᱡᱮ ᱟᱞᱮ ᱵᱟᱞᱮ ᱥᱮᱬᱟᱜ ᱠᱟᱱᱟ, ᱵᱟᱞᱮ ᱵᱚᱫᱚᱞᱚᱜ ᱠᱟᱱᱟ᱾ ᱟᱵᱚ ᱵᱚᱫᱚᱞ ᱵᱚᱱ ᱞᱟᱹᱜᱤᱫ ᱥᱚᱨᱠᱟᱨᱟᱜ ᱫᱟᱭᱤᱛᱛᱚ ᱢᱟ ᱢᱮᱱᱟᱜ ᱛᱟᱭ ᱜᱮ, ᱢᱮᱱᱠᱷᱟᱱ ᱥᱚᱢᱚ ᱯᱚᱨᱤᱢᱟᱱ ᱛᱮ ᱟᱵᱚ ᱜᱟᱨᱡᱮᱱ ᱦᱤᱥᱟᱹᱵ ᱛᱮ ᱟᱵᱚ ᱛᱟᱞᱟ ᱨᱮᱦᱚᱸ ᱢᱤᱫᱴᱮᱱ ᱫᱟᱭᱤᱛᱛᱚ ᱢᱮᱱᱟᱜ ᱛᱟᱵᱚᱱᱟ᱾ ᱚᱱᱟ ᱠᱷᱟᱹᱛᱤᱨ ᱛᱮ ᱥᱟᱱᱟᱢ ᱠᱚ ᱡᱮᱢᱚᱱ ᱟᱵᱚᱣᱟᱜ ᱫᱟᱭᱤᱛᱛᱚ ᱵᱚᱱ ᱯᱩᱨᱟᱹᱣ ᱟᱨ ᱟᱵᱚᱨᱮᱱ ᱜᱤᱫᱽᱨᱟᱹ ᱦᱚᱸ ᱩᱯᱚᱡᱩᱠᱛᱚ ᱥᱤᱠᱠᱷᱟ ᱵᱮᱵᱚᱥᱛᱷᱟ ᱨᱮᱵᱚᱱ ᱞᱟᱦᱟ ᱠᱚ ᱥᱟᱶ ᱥᱟᱶᱛᱮ ᱟᱵᱚᱣᱟᱜ ᱦᱟᱥᱟ ᱡᱟᱭᱜᱟ ᱦᱚᱸ ᱤᱭᱩᱴᱤᱞᱟᱭᱤᱡᱽ ᱞᱟᱹᱜᱤᱫ ᱡᱮᱢᱚᱱ ᱵᱚᱱ ᱠᱩᱨᱩᱢᱩᱴᱩᱭ᱾ ᱟᱨ ᱵᱟᱝᱠᱷᱟᱱ ᱫᱚ ᱪᱟᱞᱟᱣ ᱯᱟᱨᱚᱢᱮᱱ ᱫᱤᱱ ᱫᱚ ᱟᱵᱚᱨᱮᱱ ᱵᱟᱹᱭᱨᱤ ᱠᱚᱠᱚ ᱦᱮᱨᱮᱡ ᱠᱮᱫ ᱵᱚᱱᱟ, ᱥᱟᱢᱴᱟᱣ ᱠᱮᱫ ᱵᱚᱱᱟ ᱠᱚ᱾ ᱛᱟᱭᱚᱢ ᱫᱟᱨᱟᱢ ᱫᱤᱱ ᱨᱮᱫᱚ ᱟᱵᱚᱣᱟᱜ ᱥᱚᱢᱟᱡᱽ ᱯᱩᱛᱷᱤ ᱨᱮᱱ ᱜᱤᱫᱽᱨᱟᱹ ᱟᱵᱚ ᱠᱚ ᱦᱮᱨᱮᱡ ᱵᱚᱱᱟ, ᱟᱵᱚ ᱠᱚ ᱠᱚᱪᱞᱚᱱ ᱵᱚᱱᱟ, ᱟᱵᱚ ᱠᱚ ᱥᱟᱢᱴᱟᱣ ᱵᱚᱱᱟ᱾ ᱚᱱᱟ ᱠᱷᱟᱹᱛᱤᱨ ᱛᱮ ᱢᱤᱦᱩ ᱰᱟᱝᱨᱟ ᱥᱤᱢ ᱥᱩᱠᱨᱤ ᱠᱷᱚᱱ ᱵᱟᱹᱲᱛᱤ ᱟᱵᱚᱨᱮᱱ ᱜᱤᱫᱽᱨᱟᱹ ᱥᱚᱢᱚᱭ ᱮᱢᱟ ᱠᱚᱯᱮ᱾ ᱟᱨ ᱱᱚᱣᱟ ᱠᱚ ᱚᱠᱟ ᱠᱚ ᱦᱩᱭᱩᱜ ᱠᱟᱱ ᱜᱷᱚᱴᱚᱱᱟ ᱦᱩᱭ ᱯᱟᱨᱚᱢᱮᱱ, ᱱᱚᱣᱟ ᱠᱚ ᱨᱮᱭᱟᱜ ᱢᱤᱫᱴᱮᱱ ᱱᱟᱜᱟᱢ, ᱢᱤᱫᱴᱮᱱ ᱤᱛᱤᱦᱟᱥ ᱚᱞ ᱫᱚ ᱟᱵᱚᱨᱮᱱ ᱜᱤᱫᱽᱨᱟᱹ ᱠᱚ ᱩᱥᱠᱩᱨ ᱠᱚ ᱦᱩᱭᱩᱜ ᱛᱟᱵᱚᱱᱟ᱾ ᱟᱵᱚᱨᱮᱱ ᱜᱤᱫᱽᱨᱟᱹ ᱵᱟᱵᱚᱱ ᱩᱥᱠᱩᱨ ᱞᱮᱠᱚ ᱠᱷᱟᱱ, ᱛᱤᱦᱤᱧ ᱱᱟᱨᱥᱟᱨᱤ ᱨᱮ ᱪᱮᱫ ᱦᱩᱭᱱᱟ, ᱛᱤᱦᱤᱧ ᱠᱚᱪᱩᱜᱟᱲ ᱨᱮ ᱪᱮᱫ ᱦᱩᱭᱱᱟ, ᱴᱮᱠᱟᱰᱟᱸᱜᱟ ᱨᱮ ᱪᱮᱫ ᱦᱩᱭᱱᱟ, ᱱᱚᱣᱟ ᱠᱚ ᱤᱛᱤᱦᱟᱥ ᱫᱚ ᱚᱠᱚᱭ ᱦᱚᱸ ᱵᱟᱠᱚ ᱞᱟᱹᱭ ᱟᱵᱚᱱᱟ᱾ ᱱᱚᱣᱟ ᱠᱚ ᱤᱛᱤᱦᱟᱥ ᱟᱵᱚᱨᱮᱱ ᱦᱟᱨᱟᱜ ᱠᱟᱱ ᱜᱤᱫᱽᱨᱟᱹ ᱞᱟᱹᱭ ᱠᱟᱛᱮ ᱛᱤᱦᱤᱧᱟᱜ ᱫᱤᱱ ᱨᱮ ᱢᱤᱫᱴᱮᱱ ᱢᱮᱜᱟᱡᱤᱱ ᱞᱮᱠᱟ, ᱰᱚᱠᱩᱢᱮᱱᱴᱟᱨᱤ ᱞᱮᱠᱟ ᱵᱮᱱᱟᱣ ᱠᱟᱛᱮ ᱛᱟᱭᱚᱢ ᱫᱟᱨᱟᱢ ᱫᱤᱱ ᱨᱮᱭᱟᱜ ᱤᱛᱤᱦᱟᱥ ᱡᱮᱢᱚᱱ ᱵᱚᱱ ᱵᱮᱱᱟᱣ᱾ ᱢᱤᱫ ᱫᱤᱱ ᱦᱤᱞᱳᱜ ᱱᱚᱣᱟ ᱚᱠᱚᱭᱟᱜ ᱦᱟᱥᱟ ᱛᱟᱦᱮᱸ ᱠᱟᱱᱟ, ᱚᱠᱚᱭᱟᱜ ᱦᱟᱥᱟ ᱪᱮᱛᱟᱱ ᱛᱮ ᱟᱵᱚ ᱠᱚ ᱥᱤᱵᱟᱹᱲ ᱠᱮᱫ ᱵᱚᱱᱟ, ᱥᱟᱢᱴᱟᱣ ᱠᱮᱫ ᱵᱚᱱᱟ ᱠᱚ, ᱚᱱᱟ ᱨᱮᱭᱟᱜ ᱱᱚᱢᱩᱱᱟ ᱟᱨ ᱪᱤᱱᱦᱟᱹ ᱛᱮᱫ ᱫᱚ ᱡᱮᱢᱚᱱ ᱵᱚᱱ ᱫᱚᱦᱚ ᱦᱚᱴᱚ ᱠᱟᱜ᱾ ᱢᱩᱪᱟᱹᱫ ᱨᱮ ᱥᱟᱱᱟᱢ ᱠᱚ ᱪᱟᱞᱟᱣ ᱯᱟᱨᱚᱢᱮᱱ ᱫᱤᱱ ᱨᱮ ᱚᱠᱟ ᱠᱟᱹᱯᱤ ᱛᱟᱨᱣᱟᱲᱤ ᱟᱜᱼᱥᱟᱨ ᱛᱮᱠᱚ ᱞᱟᱜᱟᱭᱮᱫ ᱵᱚᱱ ᱛᱟᱦᱮᱸᱱ, ᱫᱤᱱ ᱠᱚ ᱯᱷᱮᱨᱟᱣ ᱮᱱᱟ, ᱵᱚᱫᱚᱞ ᱮᱱᱟ, ᱱᱤᱛᱚᱜ ᱫᱚ ᱵᱚᱦᱚᱜ ᱦᱟᱛᱟᱝ ᱛᱮᱠᱚ ᱞᱟᱜᱟ ᱵᱚᱱᱟ᱾ ᱱᱤᱛᱚᱜ ᱫᱚ ᱵᱚᱦᱚᱜ ᱦᱟᱛᱟᱝ ᱛᱮᱠᱚ ᱞᱟᱜᱟ ᱵᱚᱱᱟ᱾ ᱚᱱᱟ ᱠᱷᱟᱹᱛᱤᱨ ᱛᱮ ᱛᱮᱦᱮᱧᱟᱜ ᱫᱤᱱ ᱠᱷᱚᱱ ᱟᱵᱚᱨᱮᱱ ᱜᱤᱫᱽᱨᱟᱹ ᱩᱯᱚᱡᱩᱠᱛᱚ ᱞᱮᱠ ᱢᱟᱱ ᱡᱮᱢᱚᱱ ᱵᱚᱱ ᱵᱮᱱᱟᱣ ᱠᱚ, ᱟᱨ ᱩᱯᱚᱡᱩᱠᱛᱚ ᱞᱮᱠ ᱢᱟᱱ ᱵᱚᱱ ᱵᱮᱱᱟᱣ ᱞᱮᱠᱚ ᱠᱷᱟᱱ ᱟᱵᱚᱣᱟᱜ ᱥᱚᱢᱚᱥᱥᱟ ᱥᱚᱢᱟᱫᱷᱟᱱ ᱨᱮᱭᱟᱜ ᱩᱱᱠᱩ ᱜᱤᱫᱽᱨᱟᱹ ᱯᱷᱤᱞᱰ ᱨᱮᱠᱚ ᱛᱤᱸᱜᱩᱜᱼᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱰᱤ ᱫᱤᱱ ᱠᱷᱚᱱ ᱢᱮᱱ ᱟᱹᱜᱩᱭᱮᱫ ᱠᱟᱱᱟ ᱡᱮ ᱥᱟᱱᱛᱟᱲ ᱡᱟᱹᱛ ᱫᱚ ᱴᱤ ᱴᱨᱟᱭᱤᱵᱽ ᱫᱚᱠᱚ ᱵᱟᱝ ᱠᱟᱱᱟ, ᱪᱮ ᱟᱹᱫᱤᱵᱟᱹᱥᱤ ᱫᱚᱠᱚ ᱵᱟᱝ ᱠᱟᱱᱟ᱾ ᱱᱚᱣᱟ ᱵᱤᱨᱩᱫᱷ ᱨᱮ ᱛᱤᱱᱟᱹᱜ ᱟᱱᱫᱳᱞᱚᱱ ᱦᱩᱭᱱᱟ, ᱟᱯᱮ ᱥᱟᱱᱟᱢ ᱠᱚᱯᱮ ᱪᱟᱞᱟᱣᱟ, ᱜᱟᱫᱮᱞ ᱜᱟᱫᱮᱞ ᱦᱚᱲ ᱠᱚ ᱩᱰᱩᱠ ᱮᱱᱟ, ᱡᱚᱛᱚ ᱦᱚᱲ ᱚᱱᱟ ᱠᱚ ᱵᱤᱨᱳᱫᱷ ᱠᱮᱫᱟ, ᱢᱮᱱᱠᱷᱟᱱ ᱟᱥᱟᱢ ᱥᱚᱨᱠᱟᱨᱟᱜ ᱛᱤ ᱮᱢᱟᱱ ᱦᱚᱸ ᱪᱮᱫ ᱦᱚᱸ ᱵᱟᱝ ᱞᱟᱲᱟᱣ ᱞᱮᱱ ᱛᱟᱭᱟ᱾ ᱢᱮᱱᱠᱷᱟᱱ ᱱᱤᱭᱟᱹ ᱫᱷᱟᱣ ᱡᱚᱠᱷᱚᱱ ᱛᱮᱡᱽᱯᱩᱨ ᱢᱮᱰᱤᱠᱮᱞ ᱠᱚᱞᱮᱡᱽ ᱠᱷᱚᱱ ᱰᱚᱠᱴᱚᱨ ᱢᱟᱨᱴᱤᱱᱟ ᱴᱩᱰᱩ ᱰᱚᱠᱴᱚᱨᱮᱴ ᱰᱤᱜᱽᱨᱤ ᱧᱟᱢ ᱠᱮᱫᱟ, ᱢᱤᱫ ᱯᱟᱹᱦᱤᱞ ᱛᱤᱨᱞᱟᱹ ᱥᱮ ᱯᱟᱹᱦᱤᱞ ᱠᱩᱲᱤ ᱜᱤᱫᱽᱨᱟᱹ ᱦᱩᱭᱱᱟ ᱟᱥᱟᱢ ᱨᱮᱱ, ᱤᱱᱟᱹ ᱥᱟᱶ ᱥᱟᱶᱛᱮ ᱪᱤᱯ ᱢᱤᱱᱤᱥᱴᱟᱨ ᱦᱚᱸ ᱟᱭᱟᱜ ᱯᱮᱡᱽ ᱨᱮ, ᱟᱭᱟᱜ ᱚᱯᱷᱤᱥᱤᱭᱟᱞ ᱯᱮᱡᱽ ᱨᱮ ᱚᱞ ᱩᱰᱩᱠ ᱠᱮᱫᱟ ᱡᱮ ᱥᱟᱱᱛᱟᱲ ᱡᱚᱱᱚᱜᱳᱥᱴᱷᱤᱨ ᱠᱚᱭᱱᱟ ᱯᱨᱚᱛᱷᱚᱢ ᱵᱟᱨ ᱠᱟᱱᱟ ᱚᱥᱚᱢᱚᱛ ᱰᱚᱠᱴᱚᱨᱮᱴ ᱰᱤᱜᱽᱨᱤ ᱞᱟᱵᱷ ᱠᱚᱨᱮ᱾ ᱡᱟᱦᱟᱸ ᱡᱚᱱᱚᱜᱳᱥᱴᱷᱤ ᱫᱚ ᱵᱟᱭ ᱢᱮᱱ ᱞᱮᱫᱟ᱾ ᱠᱟᱹᱢᱤ ᱡᱩᱫᱤ ᱥᱟᱹᱦᱤ ᱜᱮᱛᱟᱢ ᱠᱷᱟᱱ, ᱰᱟᱦᱟᱨ ᱡᱩᱫᱤ ᱥᱟᱹᱦᱤ ᱜᱮᱛᱟᱢ ᱠᱷᱟᱱ, ᱢᱤᱫᱴᱮᱱ ᱦᱚᱲ ᱛᱮ ᱥᱟᱨᱟ ᱥᱟᱱᱛᱟᱲ ᱡᱟᱹᱛᱮᱢ ᱯᱷᱮᱨᱟᱣ ᱫᱟᱲᱮᱭᱟᱠᱚᱣᱟ, ᱥᱟᱨᱟ ᱥᱟᱱᱛᱟᱲ ᱡᱟᱹᱛᱮᱢ ᱵᱚᱫᱚᱞ ᱫᱟᱲᱮᱭᱟᱠᱚᱣᱟ᱾ ᱚᱱᱟ ᱠᱷᱟᱹᱛᱤᱨ ᱛᱮ ᱟᱵᱚ ᱦᱚᱸ ᱡᱮᱢᱚᱱ ᱞᱮᱠ ᱢᱟᱱ ᱩᱯᱚᱡᱩᱠᱛᱚ ᱠᱟᱹᱢᱤ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱱᱟ ᱠᱷᱟᱹᱛᱤᱨ ᱛᱮ ᱥᱟᱱᱟᱢ ᱠᱚ ᱟᱵᱚᱣᱟᱜ ᱦᱩᱫᱤᱥ ᱟᱨ ᱪᱤᱱᱛᱟᱹ ᱠᱷᱚᱱ ᱡᱮᱢᱚᱱ ᱵᱚᱱ ᱯᱷᱮᱨᱟᱣ ᱟᱨ ᱵᱚᱱ ᱵᱚᱫᱚᱞᱟ, ᱟᱵᱚᱨᱮᱱ ᱜᱤᱫᱽᱨᱟᱹ ᱟᱹᱠᱤᱞ ᱰᱟᱦᱟᱨ ᱛᱮ ᱢᱟᱵᱚᱱ ᱞᱟᱦᱟ ᱠᱚᱜᱮ, ᱟᱵᱚᱨᱮᱱ ᱜᱚᱜᱚ ᱵᱟᱵᱟ ᱠᱚᱦᱚᱸ ᱡᱮᱢᱚᱱ ᱟᱵᱚᱣᱟᱜ ᱩᱯᱚᱡᱩᱠᱛᱚ ᱩᱢᱮᱨ ᱨᱮᱭᱟᱜ ᱥᱚᱢᱚᱭ ᱨᱮ ᱡᱮᱢᱚᱱ ᱠᱟᱹᱢᱤ ᱨᱮ, ᱡᱚᱛᱷᱟᱛ ᱠᱟᱹᱢᱤ ᱨᱮᱵᱚᱱ ᱞᱟᱜᱟᱣ, ᱱᱚᱣᱟ ᱟᱸᱥ ᱡᱚᱝ ᱫᱚᱦᱚᱭ ᱛᱩᱞᱩᱡ ᱴᱷᱟᱹᱠᱩᱨ ᱡᱤ ᱤᱥᱚᱨ ᱵᱟᱵᱟ ᱥᱟᱱᱟᱢ ᱠᱚ ᱜᱚᱲᱚ ᱟᱨ ᱦᱚᱲ ᱵᱚᱱ ᱮᱢᱟ ᱫᱟᱲᱮ᱾ ᱟᱨ ᱱᱤᱭᱟᱹ ᱥᱮᱨᱢᱟ ᱦᱚᱸ ᱟᱵᱚᱣᱟᱜ ᱪᱟᱥ ᱠᱚ ᱢᱚᱡᱽ ᱟᱹᱫᱷᱤ ᱨᱮ ᱦᱚᱭ ᱡᱤᱣᱤ ᱠᱚ ᱟᱞᱚᱢ ᱮᱢᱟ ᱫᱟᱲᱮ, ᱚᱱᱟ ᱵᱤᱱᱛᱤ ᱫᱚᱦᱚ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱡᱚᱦᱟᱨ, ᱡᱚᱭ ᱥᱟᱱᱛᱟᱲ᱾